ᱥᱚᱝᱨᱚᱠᱷᱚᱱ ᱨᱮᱱᱟᱜ ᱟᱹᱭᱫᱟᱹᱨᱤ ᱪᱮᱫ ᱠᱚ ᱠᱟᱹᱢᱤ ᱠᱟᱱᱟ? ᱪᱮᱫ ᱞᱮᱠᱟ? ᱛᱮᱦᱮᱧ ᱤᱧ ᱠᱩᱠᱞᱤ ᱥᱟᱱᱟᱧ ᱠᱟᱱᱟ, ᱛᱤᱱ ᱜᱟᱱ ᱢᱟᱹᱡᱷᱤ ᱵᱚᱱ ᱦᱮᱡ ᱟᱠᱟᱱᱟ? ᱱᱚᱰᱮ ᱢᱤᱫ ᱢᱟᱹᱡᱷᱤ ᱵᱟᱵᱟ ᱦᱮᱡ ᱟᱠᱟᱱᱟ, ᱢᱤᱫ ᱟᱹᱛᱩ ᱠᱷᱚᱱ᱾ ᱢᱟᱹᱡᱷᱤ ᱵᱟᱵᱟ ᱠᱚᱠᱚ ᱦᱮᱡ ᱟᱠᱟᱱᱟ? ᱟᱹᱞᱤᱧ ᱢᱟᱭᱤᱠ ᱫᱚ ᱵᱟᱝ ᱥᱟᱥᱟᱵ ᱥᱟᱱᱟ ᱞᱤᱧᱟ᱾ ᱟᱸᱡᱚᱢᱚᱜ ᱠᱟᱱᱟ ᱛᱚ? ᱦᱮᱸ, ᱟᱸᱡᱚᱢᱚᱜ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱛᱮᱦᱮᱧ ᱚᱞ ᱪᱤᱠᱤ ᱦᱩᱞ ᱟᱨ ᱥᱮᱱᱮᱞᱮᱫ ᱨᱮᱱᱟᱜ ᱟᱥᱚᱞ ᱩᱫᱽᱫᱮᱥᱥᱚ, ᱚᱱᱟ ᱤᱫᱤ ᱠᱟᱛᱮ ᱜᱮ ᱢᱟᱹᱡᱷᱤ ᱵᱟᱵᱟ ᱠᱚᱞᱤᱧ ᱠᱩᱠᱞᱤ ᱠᱟᱱ ᱛᱟᱦᱮᱸ ᱠᱟᱱᱟ, ᱛᱤᱱᱟᱹᱜ ᱜᱟᱱ ᱢᱟᱹᱡᱷᱤ ᱠᱚᱵᱚᱱ ᱥᱮᱴᱮᱨ? ᱪᱚᱞᱚ, ᱴᱷᱤᱠ᱾ ᱟᱨ ᱛᱤᱱᱟᱹᱜ ᱢᱟᱹᱡᱷᱤ ᱦᱚᱯᱚᱱ ᱠᱚᱵᱚᱱ ᱥᱮᱴᱮᱨ ᱟᱠᱟᱱᱟ? ᱥᱟᱱᱟᱢ ᱢᱟᱹᱡᱷᱤ ᱦᱚᱯᱚᱱ, ᱥᱟᱱᱟᱢ ᱢᱟᱹᱡᱷᱤ ᱦᱚᱯᱚᱱ᱾ ᱡᱟᱦᱟᱸᱭ ᱜᱮ ᱡᱟᱦᱟᱸ ᱨᱮ ᱢᱮᱱᱟᱭᱟ, ᱩᱱᱤ ᱡᱚᱛᱚ ᱜᱮ ᱟᱡ ᱫᱚ ᱢᱟᱹᱡᱷᱤ ᱦᱚᱯᱚᱱ ᱠᱟᱱᱟᱭ᱾ ᱳᱠᱮ? ᱟᱫᱚ ᱚᱱᱟ ᱤᱫᱤ ᱠᱟᱛᱮ ᱟᱹᱞᱤᱧ ᱞᱤᱧ ᱞᱟᱹᱭᱟ ᱡᱮ ᱟᱵᱚᱣᱟᱜ ᱫᱚ ᱥᱟᱝᱵᱤᱫᱷᱟᱱᱤᱠ ᱚᱫᱷᱤᱠᱟᱨ ᱢᱮᱱᱟᱜᱼᱟ ᱱᱚᱣᱟ ᱫᱤᱥᱚᱢ ᱨᱮ ᱟᱞᱟᱫᱟ ᱠᱟᱛᱮ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ, ᱚᱱᱟ ᱫᱚ ᱦᱩᱭᱩᱜ ᱠᱟᱱᱟ 13(3)(ᱠ) ᱨᱮ ᱚᱞ ᱢᱮᱱᱟᱜᱼᱟ᱾ ᱵᱟᱲᱟᱭᱟᱵᱚᱱ ᱪᱮ ᱵᱟᱝ? ᱚᱠᱚᱭ ᱵᱚᱱ ᱵᱟᱲᱟᱭᱟ? ᱵᱟᱵᱚᱱ ᱵᱟᱲᱟᱭᱟ᱾ ᱵᱟᱲᱟᱭ ᱦᱚᱸ᱾ 13(3)(ᱠ), ᱥᱚᱝᱵᱤᱫᱷᱟᱱ ᱨᱮᱱᱟᱜ 13(3)(ᱠ) ᱨᱮ ᱚᱞ ᱢᱮᱱᱟᱜᱼᱟ ᱡᱮ ᱯᱟᱨᱚᱢᱯᱚᱨᱤᱠ ᱨᱩᱲᱤᱵᱟᱫᱤ ᱵᱮᱵᱚᱥᱛᱷᱟ ᱟᱹᱫᱤᱢ ᱠᱚᱣᱟᱜ ᱚᱫᱷᱤᱠᱟᱨ ᱠᱟᱱᱟ᱾ ᱟᱨ ᱚᱱᱟ ᱤᱫᱤ ᱠᱟᱛᱮ ᱜᱮ ᱟᱵᱚᱣᱟᱜ ᱫᱚ ᱥᱮᱰᱩᱞ ᱨᱮᱫᱚ ᱵᱟᱠᱚ ᱫᱚᱦᱚ ᱞᱮᱫ ᱛᱟᱦᱮᱸ ᱠᱟᱱᱟ, ᱵᱚᱨᱡᱤᱛ ᱪᱷᱮᱛᱨᱚ ᱠᱟᱱ ᱛᱟᱵᱚᱱᱟ ᱟᱵᱚᱣᱟᱜ᱾ ᱴᱷᱤᱠ ᱚᱱᱟ ᱤᱫᱤ ᱠᱟᱛᱮ ᱜᱮ ᱥᱮᱰᱩᱞ ᱮᱨᱤᱭᱟ ᱮᱠᱴ ᱵᱮᱱᱟᱣ ᱮᱱᱟ 1784 ᱨᱮᱱᱟᱜ ᱜᱮ ᱨᱤ ᱤᱢᱯᱞᱤᱢᱮᱱᱴ ᱠᱮᱫᱟ ᱠᱚ, ᱟᱨ ᱡᱟᱦᱟᱸ ᱫᱚ ᱯᱷᱤᱯᱛᱷ ᱥᱤᱰᱩᱞ ᱠᱚ ᱟᱹᱜᱩ ᱠᱮᱫᱟ, ᱟᱨ ᱚᱱᱟ ᱜᱮ ᱦᱩᱭᱩᱜ ᱠᱟᱱᱟ 244(1)᱾ ᱵᱟᱨᱭᱟ ᱥᱚᱝᱵᱤᱫᱷᱟᱱ ᱵᱚᱱ ᱵᱟᱰᱟᱭᱟ, ᱠᱚᱲᱟ ᱠᱚ ᱟᱨ ᱡᱩᱣᱟᱹᱱ ᱠᱚ ᱟᱨ ᱦᱟᱲᱟᱢ ᱠᱚ, ᱡᱚᱛᱚ ᱜᱮ ᱥᱚᱝᱵᱤᱫᱷᱟᱱ ᱨᱮᱱᱟᱜ ᱵᱟᱨᱭᱟ ᱟᱨᱴᱤᱠᱮᱞ ᱵᱚᱱ ᱵᱟᱲᱟᱭᱟ᱾ ᱢᱤᱫᱴᱟᱝ ᱫᱚ ᱪᱮᱫ ᱠᱟᱱᱟ? ᱟᱨᱴᱤᱠᱮᱞ 13(3)(ᱠ)᱾ ᱚᱱᱟ ᱨᱮᱫᱚ ᱠᱟᱥᱴᱚᱢᱥ ᱮᱱᱰ ᱤᱭᱩᱡᱮᱥ, ᱡᱟᱦᱟᱸ ᱫᱚ ᱪᱮᱛᱟᱱ ᱨᱮᱵᱚᱱ ᱚᱞ ᱟᱠᱟᱫ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ, ᱥᱮᱞᱯᱷ ᱨᱩᱞ᱾ ᱱᱚᱣᱟ ᱨᱮ ᱪᱮᱫ ᱵᱚᱱ ᱪᱤᱠᱟᱹ ᱫᱟᱲᱮᱭᱟᱜᱼᱟ? ᱢᱟᱹᱡᱷᱤ ᱠᱚ ᱵᱤᱪᱟᱹᱨ ᱠᱟᱛᱮ ᱠᱚ ᱟᱪᱟᱨ ᱠᱟᱛᱮ, ᱱᱚᱜᱼᱚᱭ ᱛᱮᱦᱮᱧ ᱡᱮ ᱞᱩᱜᱩ ᱵᱟᱵᱟ ᱱᱚᱰᱮ ᱫᱩᱲᱩᱵ ᱮᱱᱟᱭ, ᱟᱪᱟᱨ ᱵᱤᱪᱟᱹᱨ ᱠᱟᱛᱮ ᱟᱹᱨᱤ ᱛᱚᱞ ᱞᱮᱜᱼᱟᱭ, ᱚᱱᱟ ᱟᱹᱨᱤ ᱛᱚᱞ ᱨᱮᱱᱟᱜ ᱚᱫᱷᱤᱠᱟᱨ ᱟᱵᱚ ᱢᱮᱱᱟᱜᱼᱟ᱾ ᱚᱠᱟ ᱠᱷᱚᱱ ᱵᱚᱱ ᱧᱟᱢ ᱟᱹᱜᱩ ᱠᱟᱜᱼᱟ? ᱟᱹᱰᱤ ᱥᱮᱫᱟᱭ ᱠᱷᱚᱱ᱾ ᱛᱤᱥ ᱠᱷᱚᱱ? ᱡᱚᱛᱚ ᱠᱷᱚᱱ ᱞᱩᱜᱩ ᱵᱩᱨᱩ ᱱᱚᱰᱮ, ᱞᱩᱜᱩ ᱵᱟᱵᱟ ᱱᱚᱰᱮ ᱫᱩᱲᱩᱵ ᱛᱟᱦᱮᱸ ᱠᱟᱱᱟ᱾ ᱟᱨ ᱛᱤᱥᱮ ᱫᱩᱲᱩᱵ ᱞᱮᱱᱟ? ᱵᱟᱲᱟᱭ ᱵᱚᱱ? ᱦᱮᱸ? ᱵᱟᱹᱱᱩᱜ ᱟᱹᱱᱤᱡ ᱚᱞ ᱛᱚᱞ᱾ ᱛᱤᱱᱟᱹᱜ ᱞᱟᱦᱟ ᱨᱮ ᱪᱚᱝ, ᱥᱮᱫᱟᱭ ᱠᱷᱚᱱ᱾ ᱟᱫᱚ ᱚᱱᱟ ᱤᱫᱤ ᱠᱟᱛᱮ ᱟᱵᱚᱣᱟᱜ ᱡᱟᱦᱟᱸ ᱯᱟᱨᱚᱢᱯᱚᱨᱤᱠ ᱤᱱᱦᱮᱨᱤᱴᱮᱱᱥ, ᱯᱟᱨᱚᱢᱯᱚᱨᱤᱠ ᱡᱟᱦᱟᱸ ᱟᱵᱚ ᱵᱚᱱ ᱟᱸᱡᱚᱢ ᱟᱹᱜᱩ ᱟᱠᱟᱫᱼᱟ, ᱚᱱᱟᱜᱮ ᱵᱮᱵᱚᱥᱛᱷᱟ ᱡᱟᱦᱟᱸ ᱟᱵᱚ ᱴᱷᱮᱱ ᱪᱟᱞᱟᱜ ᱠᱟᱱᱟ, ᱚᱱᱟᱜᱮ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱫᱚ᱾ ᱟᱨ ᱚᱱᱟ ᱞᱟᱹᱜᱤᱫ ᱛᱮᱜᱮ ᱵᱷᱟᱨᱚᱛ ᱥᱚᱨᱠᱟᱨ ᱟᱵᱚ ᱫᱚ ᱟᱡᱟᱜ ᱟᱨᱴᱤᱠᱮᱞ ᱠᱷᱚᱱ 4th ᱦᱟᱹᱵᱤᱡ ᱟᱨᱴᱤᱠᱮᱞ ᱵᱮᱱᱟᱣ ᱞᱮᱱᱟ, ᱡᱚᱠᱷᱚᱱ ᱥᱚᱝᱵᱤᱫᱷᱟᱱ ᱵᱮᱱᱟᱜ ᱠᱟᱱ ᱛᱟᱦᱮᱸ, ᱟᱵᱚ ᱫᱚ 5th article ᱨᱮ ᱫᱚᱦᱚ ᱠᱟᱜ ᱠᱟᱱᱟ᱾ ᱪᱮᱫᱟᱜ ᱡᱮ ᱱᱩᱠᱩᱣᱟᱜ ᱫᱚ ᱚᱞᱨᱮᱰᱤ ᱡᱚᱛᱚᱣᱟᱜ ᱵᱮᱵᱚᱥᱛᱷᱟ ᱢᱮᱱᱟᱜ ᱛᱟᱠᱚᱣᱟ, ᱟᱠᱚᱣᱟᱜ ᱰᱮᱵᱷᱞᱚᱯᱢᱮᱱᱴ ᱨᱮᱱᱟᱜ ᱵᱮᱵᱚᱥᱛᱷᱟ ᱢᱮᱱᱟᱜ ᱛᱟᱠᱚᱣᱟ, ᱟᱠᱚᱣᱟᱜ ᱵᱤᱪᱟᱨ ᱵᱮᱵᱚᱥᱛᱷᱟ ᱢᱮᱱᱟᱜ ᱛᱟᱠᱚᱣᱟ, ᱟᱠᱚᱣᱟᱜ ᱥᱟᱱᱟᱢ ᱞᱮᱠᱟᱱ ᱟᱨᱛᱷᱤᱠ ᱵᱮᱵᱚᱥᱛᱷᱟ ᱢᱮᱱᱟᱜ ᱛᱟᱠᱚᱣᱟ᱾ ᱟᱫᱚ ᱚᱱᱟ ᱤᱫᱤ ᱠᱟᱛᱮ ᱜᱮ ᱟᱵᱚ ᱫᱚ ᱢᱟᱨᱮ ᱦᱚᱲ ᱠᱟᱱᱟ ᱵᱚᱱ᱾ ᱱᱤᱛᱚᱜ ᱫᱚ ᱟᱵᱚ ᱫᱚ ᱪᱮᱫ ᱠᱚ ᱪᱤᱠᱟᱹ ᱠᱮᱫ ᱵᱚᱱᱟ? ᱱᱚᱰᱮ ᱫᱚ ᱡᱚᱱᱚᱡᱟᱛᱤ ᱠᱮᱫ ᱵᱚᱱᱟ᱾ ᱚᱱᱟ ᱡᱚᱱᱚᱡᱟᱛᱤ ᱨᱮᱦᱚᱸ ᱪᱮᱫ? ᱚᱱᱩᱥᱩᱪᱤᱛ ᱡᱚᱱᱚᱡᱟᱛᱤ, ᱥᱮᱰᱩᱞ ᱴᱨᱟᱭᱤᱵ, ST᱾ ᱢᱮᱱᱠᱷᱟᱱ ᱣᱟᱨᱞᱰ ᱨᱮᱠᱚ ᱞᱟᱹᱭᱮᱫᱟ ᱟᱵᱚ ᱫᱚ ᱤᱱᱰᱤᱡᱤᱱᱟᱥ ᱯᱤᱯᱚᱞ ᱠᱟᱱᱟ, ᱟᱵᱚ ᱫᱚ ᱴᱨᱟᱭᱵᱮᱞ ᱯᱤᱯᱚᱞ ᱠᱟᱱᱟ, ᱟᱵᱚ ᱫᱚ ᱚᱱᱞᱤ ᱡᱚᱱᱚᱡᱟᱛᱤ᱾ ᱟᱵᱚᱣᱟᱜ ᱡᱟᱦᱟᱸ ᱞᱮᱝᱜᱩᱭᱮᱡᱽ ᱵᱚᱱ ᱞᱟᱹᱭᱟ, ᱯᱨᱚᱴᱳ ᱚᱥᱴᱨᱳᱞᱚᱭᱰ ᱟᱵᱚᱣᱟᱜ ᱞᱮᱝᱜᱩᱭᱮᱡᱽ ᱵᱷᱟᱥᱟ ᱠᱟᱱᱟ᱾ ᱴᱷᱤᱠ ᱠᱟᱛᱷᱟ ᱠᱟᱱᱟ? ᱟᱫᱚ ᱚᱱᱟ ᱤᱫᱤ ᱠᱟᱛᱮ ᱜᱮ ᱟᱵᱚᱣᱟᱜ ᱱᱩᱱ ᱢᱟᱨᱟᱝ ᱢᱟᱨᱟᱝ ᱟᱹᱭᱫᱟᱹᱨ ᱢᱮᱱᱟᱜ ᱛᱟᱵᱚᱱᱟ, ᱱᱩᱱ ᱢᱟᱨᱟᱝ ᱢᱟᱨᱟᱝ ᱚᱫᱷᱤᱠᱟᱨ ᱢᱮᱱᱟᱜ ᱛᱟᱵᱚᱱᱟ, ᱮᱱᱦᱚᱸ ᱟᱵᱚ ᱫᱚ ᱞᱩᱜᱩ ᱜᱮ ᱥᱮᱛᱟ ᱪᱟᱸᱫ ᱞᱟᱛᱟᱨ ᱥᱮᱫ᱾ ᱪᱮᱫᱟᱜ? ᱥᱤᱠᱷᱱᱟᱹᱛ ᱠᱚᱢ᱾ ᱥᱤᱠᱷᱱᱟᱹᱛ ᱵᱟᱝ ᱠᱷᱟᱹᱛᱤᱨ ᱛᱮ ᱛᱮᱦᱮᱧ ᱟᱵᱚ ᱱᱚᱣᱟ ᱛᱟᱭᱱᱚᱢ ᱨᱮ ᱢᱮᱱᱟᱜ ᱵᱚᱱᱟ᱾ ᱟᱨ ᱡᱟᱦᱟᱸᱭ ᱠᱚ ᱥᱤᱠᱷᱱᱟᱹᱛ ᱟᱠᱟᱱᱟ, ᱩᱱᱠᱩ ᱫᱚ ᱦᱟᱱᱟ ᱨᱮ ᱠᱚ ᱫᱩᱲᱩᱵ ᱟᱠᱟᱱᱟ᱾ ᱚᱠᱟᱨᱮ? ᱨᱟᱸᱪᱤ ᱨᱮᱱᱟᱜ ᱵᱤᱫᱷᱟᱱᱥᱚᱵᱷᱟ᱾ ᱪᱮᱫ ᱞᱮᱠᱟ ᱠᱚ ᱥᱤᱠᱷᱱᱟᱹᱛ ᱟᱠᱟᱱᱟ? ᱰᱷᱟᱝ ᱰᱷᱩᱝ᱾ ᱩᱱᱠᱩ ᱫᱚ ᱟᱵᱚ ᱮᱲᱮ ᱠᱟᱛᱮ ᱜᱮ ᱚᱱᱟ ᱪᱮᱭᱟᱨ ᱨᱮᱫᱚ ᱠᱚ ᱫᱩᱲᱩᱵ᱾ ᱵᱟᱠᱷᱟᱱ 23 ᱵᱚᱪᱷᱚᱨ ᱦᱩᱭᱮᱱᱟ, ᱱᱩᱱᱟᱹᱜ ᱚᱫᱷᱤᱠᱟᱨ ᱛᱟᱦᱮᱱ ᱛᱩᱞᱩᱡ ᱨᱮᱦᱚᱸ ᱟᱵᱚ ᱵᱟᱠᱚ ᱮᱢᱟ ᱵᱚᱱ ᱠᱟᱱᱟ᱾ ᱛᱮᱦᱮᱧ ᱨᱟᱢ ᱠᱩᱢᱟᱨ ᱥᱚᱨᱮᱱ ᱵᱟᱹᱵᱩ ᱛᱟᱹᱠᱤᱱ ᱠᱤᱱ ᱪᱷᱩᱴᱟᱹᱣ ᱟᱠᱟᱱᱟ, ᱚᱞ ᱪᱤᱠᱤ ᱛᱮ ᱟᱞᱮ ᱫᱚ ᱵᱳᱭ ᱥᱟᱯᱞᱟᱭ ᱟᱞᱮ ᱯᱮ, ᱛᱮᱦᱮᱧ ᱵᱟᱠᱚ ᱮᱢᱟ᱾ ᱪᱮᱫ ᱚᱥᱩᱵᱤᱫᱷᱟ ᱢᱮᱱᱟᱜᱼᱟ? ᱟᱵᱚᱣᱟᱜ ᱚᱞ ᱪᱤᱠᱤ ᱞᱤᱯᱤ ᱥᱟᱱᱛᱟᱲᱤ ᱵᱷᱟᱥᱟ 2003 ᱨᱮ ᱟᱸᱜᱚᱪ ᱟᱠᱟᱱᱟ᱾ ᱟᱨ ᱡᱟᱦᱟᱸ ᱞᱤᱯᱤ ᱞᱟᱹᱜᱤᱫ ᱜᱮ ᱟᱸᱜᱚᱪ ᱞᱟᱹᱜᱤᱫ ᱛᱮᱫᱚ ᱠᱳᱱᱳ ᱥᱮᱰᱩᱞ ᱵᱟᱭ ᱞᱟᱹᱜᱩ᱾ ᱵᱷᱟᱥᱟ ᱟᱸᱜᱚᱪ ᱮᱱᱟ ᱢᱟᱱᱮ ᱞᱤᱯᱤ ᱟᱸᱜᱚᱪ᱾ ᱟᱵᱚᱣᱟᱜ ᱚᱴᱳᱢᱮᱴᱤᱠᱞᱤ ᱚᱱᱟ ᱫᱚ ᱦᱩᱭᱩᱜ ᱠᱟᱛᱷᱟ ᱠᱟᱱᱟ, ᱡᱟᱦᱟᱸ ᱞᱮᱠᱟ ᱟᱫᱟᱨᱥ ᱞᱮᱝᱜᱩᱭᱮᱡᱽ ᱦᱩᱭᱩᱜ ᱠᱟᱱᱟ᱾ ᱵᱟᱴ ᱱᱚᱰᱮ ᱫᱚ ᱟᱵᱚᱨᱮᱱ ᱜᱮ ᱥᱳ ᱠᱚᱞᱰ ᱡᱟᱦᱟᱸᱭᱟᱜ ᱵᱤᱫᱽᱣᱟᱱ ᱱᱤᱛᱚᱜ ᱚᱰᱚᱠ ᱠᱟᱱᱟ ᱡᱮ ᱵᱟᱝᱟ, ᱚᱞ ᱪᱤᱠᱤ ᱛᱮᱫᱚ ᱦᱟᱱᱟ ᱵᱟᱭ ᱚᱞᱚᱜ ᱠᱟᱱᱟ᱾ ᱪᱮᱫ ᱵᱟᱭ ᱚᱞᱚᱜ ᱠᱟᱱᱟ? ᱫᱟᱜ᱾ ᱫᱟᱜ ᱨᱮᱠᱚ ᱯᱷᱟᱸᱥᱟᱣ ᱠᱟᱱᱟ, ᱫᱟᱜ ᱨᱮ ᱵᱚᱦᱮᱞᱚᱜ ᱛᱟᱵᱚᱱ ᱠᱚ ᱪᱮᱫᱚᱜ᱾ ᱛᱚ ᱩᱱ ᱢᱟᱨᱟᱝ ᱢᱟᱨᱟᱝ ᱵᱤᱫᱽᱣᱟᱱ ᱱᱤᱛᱚᱜ ᱚᱰᱚᱠ ᱟᱠᱟᱱᱟ᱾ ᱟᱨ ᱚᱱᱟ ᱤᱫᱤ ᱠᱟᱛᱮ ᱜᱮ ᱮᱯᱮᱨ ᱦᱮᱸᱰᱮᱡ ᱪᱟᱞᱟᱜ ᱠᱟᱱᱟ᱾ ᱴᱷᱤᱠ? ᱛᱚ ᱱᱚᱣᱟ ᱮᱯᱮᱨ ᱦᱮᱸᱰᱮᱡ ᱥᱤᱨᱡᱟᱹᱣ ᱠᱟᱱᱟ᱾ ᱛᱮᱦᱮᱧ ᱡᱮᱱᱟᱨᱮᱞ ᱥᱮᱠᱨᱮᱴᱟᱨᱤ ᱵᱤᱱ ᱞᱟᱹᱭ ᱠᱮᱫᱟ ᱡᱮ ᱡᱚᱛᱚ ᱠᱷᱚᱱ ᱜᱮ ᱱᱚᱣᱟ ᱟᱵᱚᱣᱟᱜ ᱞᱤᱯᱤ ᱛᱮ, ᱚᱞᱪᱤᱠᱤ ᱞᱤᱯᱤ ᱛᱮ ᱱᱚᱣᱟ DTP ᱠᱚ ᱠᱚᱨᱟᱣ ᱠᱮᱫᱟ, ᱚᱱᱟ ᱯᱚᱨᱮ ᱠᱷᱚᱱ ᱜᱮ ᱱᱚᱰᱮ ᱥᱟᱱᱛᱟᱲ ᱯᱟᱨᱜᱟᱱᱟ ᱯᱟᱦᱴᱟ ᱥᱮᱫ ᱠᱷᱚᱱ, ᱵᱮᱥᱤᱠᱮᱞᱤ ᱫᱩᱢᱠᱟᱹ ᱡᱟᱦᱟᱸ ᱥᱟᱱᱛᱟᱲ ᱯᱟᱨᱜᱟᱱᱟ ᱥᱴᱩᱰᱮᱱᱴᱥ ᱤᱭᱩᱱᱤᱭᱚᱱ, ᱥᱟᱱᱛᱟᱲ ᱯᱟᱨᱜᱟᱱᱟ ᱠᱚᱞᱮᱡᱽ ᱡᱟᱦᱟᱸ ᱢᱮᱱᱟᱜᱼᱟ, ᱚᱸᱰᱮ ᱥᱴᱩᱰᱮᱱᱴ ᱤᱭᱩᱱᱤᱭᱚᱱ ᱠᱚ ᱟᱯᱚᱛᱛᱤ, ᱚᱱᱟᱨᱮ ᱠᱤᱪᱷᱩ ᱢᱮᱱᱟᱜ ᱠᱚᱣᱟ ᱵᱮᱠᱛᱤ᱾ ᱴᱷᱤᱠ? ᱟᱫᱚ ᱚᱱᱟ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ, ᱡᱟᱦᱟᱸ ᱥᱟᱹᱨᱤᱭᱟᱜ ᱫᱚ ᱥᱟᱹᱨᱤᱭᱟᱜ ᱠᱟᱱᱟ, ᱥᱟᱹᱨᱤᱭᱟᱜ ᱫᱚ ᱥᱟᱹᱨᱤᱭᱟᱜ ᱠᱟᱱᱟ᱾ ᱟᱹᱵᱤᱱ ᱫᱚ ᱡᱟᱦᱟᱸ ᱛᱤᱱᱟᱹᱜ ᱚᱱᱟ ᱮᱲᱮᱭᱟᱜ ᱛᱮᱵᱤᱱ ᱛᱚᱯᱟ ᱠᱟᱜᱼᱟ, ᱥᱟᱹᱨᱤᱭᱟᱜ ᱫᱚ ᱧᱮᱞ ᱧᱟᱢᱚᱜ ᱜᱮᱭᱟ ᱟᱨ ᱨᱟᱠᱟᱵ᱾ ᱟᱫᱚ ᱚᱱᱟ ᱤᱫᱤ ᱠᱟᱛᱮ ᱛᱮᱦᱮᱧ ᱟᱹᱰᱤ ᱟᱸᱴ ᱱᱚᱣᱟ ᱠᱟᱹᱢᱤ ᱦᱚᱨᱟ ᱠᱚ ᱪᱟᱞᱟᱜ ᱠᱟᱱ ᱜᱮ ᱛᱟᱦᱮᱸ ᱠᱟᱱᱟ᱾ ᱥᱚᱢᱟᱡᱽ ᱤᱫᱤ ᱠᱟᱛᱮ ᱟᱹᱞᱤᱧ ᱞᱤᱧ ᱫᱩᱲᱩᱵ ᱫᱩᱯᱲᱩᱵ ᱠᱟᱱ ᱛᱟᱦᱮᱸ ᱠᱟᱱᱟ᱾ ᱤᱱᱟᱹ ᱛᱟᱞᱟ ᱨᱮᱜᱮ ᱱᱚᱜᱼᱚᱭ ᱱᱚᱝᱠᱟ ᱢᱤᱫᱴᱟᱝ ᱦᱟᱸᱜ ᱡᱩᱞᱩᱜ ᱥᱮᱸᱜᱮᱞ ᱥᱮᱴᱮᱨ ᱡᱮ ᱟᱵᱚᱣᱟᱜ ᱱᱚᱣᱟ ᱪᱤᱠᱤ ᱱᱤᱦᱟᱹᱛ ᱜᱮ ᱟᱵᱚᱣᱟᱜ ᱱᱚᱣᱟ ᱚᱞᱚᱜ ᱯᱟᱲᱦᱟᱣ, ᱡᱟᱦᱟᱸ ᱫᱚ ᱱᱤᱭᱩ ᱮᱡᱩᱠᱮᱥᱚᱱ ᱯᱚᱞᱤᱥᱤ 2020 ᱟᱜ ᱦᱮᱡ ᱟᱠᱟᱱᱟ, ᱚᱱᱟᱛᱮ ᱱᱮᱥᱟᱜ ᱥᱮᱥᱚᱱ ᱠᱷᱚᱱ ᱫᱚ ᱚᱱᱟ ᱯᱟᱲᱦᱟᱣ᱾ ᱚᱱᱟ ᱯᱟᱲᱦᱟᱣ ᱨᱮᱫᱚ ᱪᱮᱫ ᱚᱞ ᱢᱮᱱᱟᱜᱼᱟ? ᱚᱱᱟ ᱯᱟᱲᱦᱟᱣ ᱨᱮ ᱚᱞ ᱢᱮᱱᱟᱜᱼᱟ ᱡᱮ primary education should be in mother, ᱟᱭᱳ ᱟᱲᱟᱝ, ᱜᱚᱜᱚ ᱟᱲᱟᱝ ᱛᱮ᱾ ᱟᱨ ᱟᱵᱚ ᱟᱭᱳ ᱟᱲᱟᱝ ᱫᱚ ᱪᱮᱫ ᱠᱟᱱᱟ? ᱟᱭᱳ ᱟᱲᱟᱝ ᱫᱚ ᱪᱮᱫ ᱠᱟᱱᱟ? ᱥᱟᱱᱛᱟᱲᱤ᱾ ᱥᱟᱱᱛᱟᱲᱤ᱾ ᱡᱚᱛᱚ ᱜᱮ ᱞᱟᱹᱭ ᱛᱟᱵᱚᱱ ᱯᱮ᱾ ᱵᱟ, ᱤᱧ ᱫᱚ ᱟᱹᱰᱤ ᱢᱟᱥᱴᱟᱨ ᱫᱚ ᱵᱟᱹᱧ ᱠᱩᱞᱤ ᱠᱟᱱᱟ, ᱵᱟᱰᱟᱭ ᱞᱟᱹᱜᱤᱫ ᱤᱧ ᱠᱩᱞᱤ ᱠᱟᱱᱟ, ᱵᱟᱰᱟᱭ ᱠᱟᱱᱟ ᱥᱮ ᱵᱟᱝᱟ ᱵᱟᱰᱟᱭ ᱞᱟᱹᱜᱤᱫ᱾ ᱥᱟᱱᱛᱟᱲᱤ, ᱴᱷᱤᱠᱟ? ᱟᱨ ᱚᱱᱟ ᱨᱮᱱᱟᱜ ᱞᱤᱯᱤ ᱫᱚ ᱦᱩᱭᱩᱜ ᱠᱟᱱᱟ ᱚᱞᱪᱤᱠᱤ᱾ ᱚᱞᱪᱤᱠᱤ᱾ ᱤᱧ ᱫᱚ ᱟᱯᱮ ᱥᱟᱞᱟᱜ ᱤᱱᱴᱟᱨᱟᱠᱥᱚᱱ ᱥᱟᱶᱛᱮᱧ ᱜᱟᱯᱟᱞ ᱢᱟᱨᱟᱣᱟ, ᱡᱮᱱᱚ ᱩᱛᱥᱟᱦᱚ ᱛᱟᱦᱮᱱᱟ, ᱴᱷᱤᱠᱟ? ᱵᱟᱠᱷᱟᱱ ᱵᱚᱱ ᱡᱟᱹᱯᱤᱫᱟ, ᱦᱮᱸ ᱥᱮ? ᱚᱱᱠᱟ ᱡᱟᱹᱯᱤᱫ ᱟᱞᱮ ᱡᱟᱹᱯᱤᱫᱟ᱾ ᱟᱫᱚ ᱚᱱᱟ ᱤᱫᱤ ᱠᱟᱛᱮ ᱜᱮ ᱥᱟᱱᱛᱟᱲᱤ ᱵᱷᱟᱥᱟ ᱛᱮ ᱟᱵᱚᱣᱟᱜ ᱯᱟᱲᱦᱟᱣ ᱫᱚᱨᱠᱟᱨ᱾ ᱚᱠᱚᱭ ᱠᱚ? ᱟᱵᱚᱨᱤᱱ ᱜᱤᱫᱟᱹᱨ ᱯᱤᱫᱟᱹᱨ ᱠᱚ᱾ ᱚᱠᱚᱭ ᱠᱚ ᱟᱹᱣᱨᱤ ᱯᱮ ᱵᱟᱯᱞᱟ? ᱛᱤ ᱛᱩᱞ᱾ ᱡᱚᱛᱚ ᱜᱮ ᱵᱟᱯᱞᱟ, ᱛᱟᱨ ᱢᱟᱱᱮ ᱜᱤᱫᱟᱹᱨ ᱯᱤᱫᱟᱹᱨ ᱢᱮᱱᱟᱜ ᱠᱚᱣᱟ᱾ ᱡᱚᱛᱚ ᱜᱮ ᱥᱠᱩᱞ ᱠᱚ ᱪᱟᱞᱟᱜ ᱠᱟᱱᱟ᱾ ᱮᱱᱠᱷᱟᱱ ᱪᱮᱫ ᱵᱷᱟᱥᱟ ᱛᱮᱠᱚ ᱯᱟᱲᱦᱟᱣᱮᱫ ᱠᱚᱣᱟ? ᱦᱤᱱᱫᱤ ᱛᱮ? अ बोलिए, क बोलिए, ये बोलिए, वो बोलिए। ᱟᱨ ᱚᱲᱟᱜ ᱨᱮ ᱪᱮᱫ ᱠᱟᱛᱷᱟ ᱯᱮ ᱢᱮᱛᱟ ᱠᱚ ᱠᱟᱱᱟ? ᱮ, ᱚ ᱚᱞ ᱢᱮ ᱢᱟᱹᱭ, ᱚ ᱚᱞ ᱢᱮ ᱵᱤᱴᱤ, ᱦᱟᱱᱟ, ᱱᱟᱣᱟ ᱚᱞ ᱢᱮ᱾ ᱩᱱᱤ ᱵᱩᱡᱷᱟᱹᱣᱟᱭ? ᱦᱟᱸᱰᱮ ᱠᱚ ᱞᱟᱹᱭᱟ ᱞᱤᱠᱷᱤᱭᱟ, ᱱᱚᱰᱮ ᱫᱚ ᱚᱞ ᱢᱮ᱾ ᱵᱩᱡᱷᱟᱹᱣᱟᱭ? ᱮᱠᱫᱚᱢ ᱦᱚᱪᱯᱚᱪ᱾ ᱟᱫᱚ ᱚᱱᱟ ᱤᱫᱤ ᱠᱟᱛᱮ ᱜᱮ New Education Policy as per NCERT ᱚᱱᱟ ᱠᱮᱫᱟᱭ ᱡᱮ ᱱᱤᱭᱩ ᱮᱡᱩᱠᱮᱥᱚᱱ ᱯᱚᱞᱤᱥᱤ 2020 ᱩᱱᱟᱹᱜ ᱰᱷᱮᱨ ᱮ ᱨᱤᱥᱟᱨᱪ ᱠᱟᱛᱮ ᱧᱮᱞ ᱠᱮᱫᱟᱭ ᱡᱮ ᱡᱩᱫᱤ ᱜᱤᱫᱽᱨᱟᱹ ᱠᱚ ᱟᱠᱚᱣᱟᱜ ᱢᱟᱫᱟᱨ ᱴᱟᱝ ᱛᱮᱠᱚ ᱯᱟᱲᱦᱟᱜᱼᱟ, ᱤᱱᱟᱹᱠᱷᱟᱱ ᱞᱚᱜᱚᱱ ᱠᱚ ᱵᱤᱠᱟᱥᱟ, ᱰᱮᱵᱷᱞᱚᱯ ᱞᱚᱜᱚᱱ᱾ Not only ᱠᱷᱟᱹᱞᱤ ᱢᱟᱫᱟᱨ ᱴᱟᱝ, ᱚᱱᱟ ᱥᱟᱶ ᱥᱟᱶᱛᱮ 3 ᱮᱱᱰ 5 ᱦᱟᱹᱵᱤᱡ ᱛᱮ ᱟᱨᱚ ᱵᱟᱨᱭᱟ ᱞᱮᱝᱜᱩᱭᱮᱡᱽ ᱠᱚ ᱪᱮᱫᱟ᱾ ᱢᱤᱫᱴᱟᱝ ᱫᱚ ᱦᱩᱭᱩᱜ ᱠᱟᱱᱟ ᱱᱮᱥᱱᱟᱞ ᱞᱮᱝᱜᱩᱭᱮᱡᱽ, ᱴᱷᱤᱠ, ᱟᱨ ᱢᱤᱫᱴᱟᱝ ᱫᱚ ᱦᱩᱭᱩᱜ ᱠᱟᱱᱟ ᱤᱱᱴᱟᱨᱱᱮᱥᱱᱟᱞ᱾ ᱛᱟᱦᱞᱮ ᱚᱥᱩᱵᱤᱫᱷᱟ ᱫᱚ ᱚᱠᱟᱨᱮ? ᱟᱞᱮᱭᱟᱜ ᱵᱷᱟᱥᱟ ᱨᱮᱱᱟᱜ ᱞᱤᱯᱤ ᱛᱮ ᱵᱟᱹᱵᱩ, ᱟᱞᱮ ᱫᱚ ᱡᱚᱛᱚ ᱮᱢᱟ ᱞᱮᱢ ᱥᱮ, ᱚᱥᱩᱵᱤᱫᱷᱟ ᱪᱮᱫ ᱠᱟᱱᱟ? ᱟᱢ ᱢᱟ ᱡᱚᱛᱚ ᱟᱜᱮ ᱠᱞᱤᱭᱟᱨ ᱠᱮᱫᱟᱢ ᱫᱚ᱾ ᱥᱤᱫᱷᱟ ᱠᱟᱛᱷᱟ ᱠᱟᱱᱟ, ᱥᱮᱱᱴᱨᱟᱞ ᱨᱮ ᱡᱟᱦᱟᱸ ᱠᱳᱱᱳ ᱨᱩᱞ ᱮ ᱟᱹᱜᱩᱭᱮᱫᱟ, ᱥᱴᱮᱴ ᱨᱮ ᱯᱟᱞᱚᱱ ᱮᱫᱟᱭ, ᱰᱟᱝᱨᱤ ᱫᱚ ᱟᱞᱚᱯᱮ ᱠᱩᱴᱟᱹᱢ ᱠᱚᱣᱟ᱾ ᱛᱟᱦᱞᱮ ᱡᱚᱢ ᱠᱚᱣᱟᱞᱮ ᱪᱤᱠᱟᱹ? ᱰᱟᱝᱨᱤ ᱠᱩᱴᱟᱹᱢ ᱦᱚᱸᱠᱚ ᱢᱟᱱᱟ ᱟᱠᱟᱫ ᱵᱚᱱᱟ, ᱵᱟᱲᱟᱭ ᱠᱟᱱᱟ? ᱚᱱᱟ ᱫᱚ ᱡᱤᱞ ᱦᱚᱸ ᱵᱟᱵᱚᱱ ᱧᱟᱢᱟ᱾ ᱱᱚᱣᱟ ᱫᱚ ᱯᱩᱨᱟᱹᱯᱩᱨᱤ ᱨᱩᱞ ᱵᱮᱱᱟᱣ ᱡᱩᱛ ᱟᱠᱟᱱᱟ, ᱢᱟᱱᱟ ᱜᱮᱭᱟ᱾ ᱟᱫᱚ ᱚᱱᱟᱛᱮ ᱟᱵᱚ ᱡᱟᱦᱮᱨ ᱰᱟᱝᱨᱤ ᱡᱟᱦᱟᱸ ᱢᱮᱱᱟᱜᱼᱟ, ᱡᱟᱦᱟᱸ ᱡᱟᱦᱮᱨ ᱨᱮ ᱢᱤᱫᱴᱟᱝ ᱵᱚᱱ ᱵᱚᱸᱜᱟᱜᱼᱟ ᱵᱟᱦᱟ, ᱚᱱᱟ ᱯᱚᱨᱮ ᱢᱤᱫᱴᱟᱝ ᱵᱚᱱ ᱵᱚᱸᱜᱟᱜᱼᱟ, ᱚᱱᱟ ᱫᱚ ᱢᱟᱜ ᱢᱚᱬᱮ ᱥᱮ ᱡᱟᱦᱮᱨ ᱰᱟᱝᱨᱤ᱾ ᱱᱚᱣᱟ ᱫᱚ ᱟᱵᱚ ᱟᱹᱰᱤ ᱜᱚᱴᱟ ᱨᱮᱫᱚ ᱵᱟᱵᱚᱱ ᱵᱚᱸᱜᱟᱜ ᱠᱟᱱᱟ᱾ ᱡᱮᱢᱚᱱ ᱱᱚᱛᱮ ᱱᱚᱣᱟ ᱫᱩᱢᱠᱟᱹ ᱥᱮᱫ ᱥᱮ ᱱᱚᱣᱟ ᱫᱷᱟᱱᱵᱟᱫᱽ, ᱵᱳᱠᱟᱨᱳ ᱥᱮᱫ ᱤᱧ ᱧᱮᱞᱟ ᱡᱮ ᱡᱟᱦᱮᱨ ᱫᱚ ᱠᱚᱢ ᱧᱚᱜ ᱜᱮ ᱧᱮᱞᱚᱜᱼᱟ᱾ ᱡᱟᱦᱮᱨ ᱛᱷᱟᱱ ᱟᱨ ᱢᱟᱹᱡᱷᱤ ᱛᱷᱟᱱ, ᱵᱟᱨᱭᱟ ᱛᱷᱟᱱ᱾ ᱡᱟᱦᱮᱨ ᱛᱷᱟᱱ ᱨᱮ ᱟᱹᱰᱤ ᱠᱚᱢ ᱜᱮ ᱧᱮᱞᱚᱜ ᱠᱟᱱᱟ᱾ ᱚᱱᱟᱛᱮ ᱟᱵᱚ ᱠᱚ ᱟᱹᱰᱤ ᱜᱮ ᱞᱟᱹᱠᱛᱤ ᱠᱟᱱᱟ ᱱᱚᱛᱮ ᱡᱮ ᱢᱟᱹᱡᱷᱤ ᱠᱚ ᱠᱚᱢ ᱥᱮ ᱠᱚᱢ ᱱᱚᱛᱮ ᱠᱚ ᱵᱟᱰᱟᱭ ᱢᱟ ᱡᱮ ᱡᱟᱦᱮᱨ ᱛᱷᱟᱱ ᱨᱮ ᱚᱠᱚᱭ ᱵᱚᱱ ᱵᱚᱸᱜᱟ ᱟᱠᱚ ᱠᱟᱱᱟ ᱟᱨ ᱚᱠᱟ ᱫᱟᱲᱮ ᱛᱮ ᱟᱵᱚ ᱵᱟᱧᱪᱟᱣ ᱢᱮᱱᱟᱜ ᱵᱚᱱᱟ᱾ ᱟᱨ ᱡᱟᱦᱮᱨ ᱢᱟᱹᱡᱷᱤ ᱛᱷᱟᱱ ᱨᱮ ᱚᱠᱚᱭᱟᱜ ᱫᱟᱲᱮ ᱛᱮ ᱟᱵᱚ ᱵᱟᱧᱪᱟᱣ᱾ ᱟᱫᱚ ᱵᱟᱰᱟᱭ ᱵᱟᱯᱞᱟ ᱫᱚᱨᱠᱟᱨ ᱠᱟᱱᱟ, ᱠᱟᱨᱚᱱ ᱞᱩᱜᱩ ᱵᱟᱵᱟ ᱡᱩᱫᱤ 12 ᱵᱚᱪᱷᱚᱨ ᱱᱚᱰᱮ ᱵᱤᱪᱟᱹᱨ ᱟᱪᱟᱨ ᱞᱮᱫᱟᱭ ᱟᱨ ᱚᱸᱰᱮᱱ ᱦᱚᱲ ᱡᱩᱫᱤ ᱤᱧ ᱵᱟᱠᱚ ᱞᱟᱹᱭ ᱫᱟᱲᱮᱭᱟᱹᱧᱟ, ᱛᱟᱦᱞᱮ ᱫᱚ ᱟᱹᱰᱤ ᱫᱩᱠ᱾ ᱢᱟ ᱜᱚᱢᱠᱮ ᱠᱚ ᱠᱟᱹᱴᱤᱡ ᱞᱟᱹᱭ ᱛᱟᱵᱚᱱ ᱯᱮ ᱡᱮ ᱞᱩᱜᱩ ᱵᱟᱵᱟ ᱚᱠᱟ ᱞᱮᱠᱟ ᱥᱮᱫ ᱛᱮ ᱦᱤᱡᱩᱜ ᱛᱟᱦᱮᱱᱟ ᱱᱚᱰᱮ ᱵᱤᱪᱟᱹᱨ ᱛᱟᱦᱮᱱᱟ? ᱵᱟᱯᱟᱰᱟ ᱨᱮ ᱱᱚᱣᱟ ᱞᱟᱹᱠᱛᱤ ᱢᱮᱱᱟᱜᱼᱟ ᱪᱮ? ᱟᱹᱞᱤᱧ ᱢᱟ ᱠᱚᱢ ᱥᱮ ᱠᱚᱢ 300 ᱜᱟᱱ ᱠᱤᱞᱳᱢᱤᱴᱟᱨ ᱥᱟᱺᱜᱤᱧ ᱠᱷᱚᱱ ᱞᱤᱧ ᱚᱞ ᱯᱟᱲᱦᱟᱣ ᱠᱚ ᱠᱟᱹᱴᱤᱡ ᱞᱤᱧ ᱧᱮᱞ ᱠᱮᱫᱟ, ᱟᱹᱰᱤ ᱜᱚᱴᱟᱝ ᱧᱮᱞ ᱵᱟᱲᱟ ᱠᱟᱛᱮ ᱡᱟᱦᱟᱸᱭ ᱤᱝᱨᱮᱡᱽ ᱠᱚᱠᱚ ᱚᱞ ᱟᱠᱟᱫᱼᱟ᱾ ᱟᱫᱚ ᱚᱱᱟ ᱠᱚ ᱤᱫᱤ ᱠᱟᱛᱮ ᱢᱤᱫᱴᱟᱝ ᱜᱮ ᱠᱟᱛᱷᱟ ᱠᱟᱱᱟ, ᱵᱟᱰᱟᱭ ᱵᱟᱯᱟᱰᱟᱭ ᱫᱚᱨᱠᱟᱨ ᱠᱟᱱᱟ᱾ ᱟᱫᱚ ᱚᱱᱟ ᱤᱫᱤ ᱠᱟᱛᱮ ᱟᱵᱚ ᱱᱤᱛᱚᱜ ᱢᱤᱫᱴᱟᱝ ᱜᱮ ᱠᱟᱛᱷᱟ ᱠᱟᱱᱟ, ᱱᱚᱜᱼᱚᱭ ᱡᱮᱵᱚᱱ ᱨᱚᱲ ᱫᱟᱲᱮᱭᱟᱜ ᱠᱟᱱᱟ, ᱱᱚᱣᱟ ᱨᱮᱱᱟᱜ ᱚᱫᱷᱤᱠᱟᱨ ᱢᱮᱱᱟᱜ ᱛᱟᱵᱚᱱᱟ, ᱨᱟᱭᱤᱴ ᱴᱩ ᱮᱡᱩᱠᱮᱥᱚᱱ ᱢᱮᱱᱟᱜ ᱛᱟᱵᱚᱱᱟ, ᱨᱟᱭᱤᱴ ᱴᱩ ᱮᱠᱥᱯᱨᱮᱥᱚᱱ ᱢᱮᱱᱟᱜ ᱛᱟᱵᱚᱱᱟ, ᱟᱵᱚ ᱨᱚᱲ ᱨᱮᱱᱟᱜ ᱦᱚᱸ ᱚᱫᱷᱤᱠᱟᱨ ᱢᱮᱱᱟᱜ ᱛᱟᱵᱚᱱᱟ᱾